ᱪᱮᱫ ᱱᱟ ᱫᱟᱹᱭ? ᱮᱱᱟᱢ ᱨᱚᱲᱟ ᱥᱮ ᱵᱟᱢ ᱫᱩᱲᱩᱵ ᱠᱚᱜᱼᱟ? ᱦᱮᱸ ᱫᱟᱹᱭ, ᱨᱚᱲ ᱜᱤᱭᱟᱹᱧ᱾ ᱮᱱᱟ ᱫᱟᱹᱭ ᱵᱟᱲᱟᱭᱟ? ᱪᱮᱫ? ᱮᱱᱟ ᱰᱚᱠᱟ ᱱᱟ᱾ ᱰᱚᱠᱟ? ᱮᱱᱟ᱾ ᱪᱤᱠᱟᱹᱭᱮᱱᱟ? ᱟᱵᱚ ᱵᱟᱠᱷᱨᱟ ᱥᱟᱶᱮ ᱟᱹᱜᱩ ᱠᱟᱫᱮᱭᱟ᱾ ᱥᱟᱶ? ᱮᱱᱟ ᱟᱹᱜᱩ ᱠᱟᱫᱮᱭᱟ? ᱮᱱᱟ, ᱟᱹᱵᱤᱱ ᱢᱟᱵᱤᱱ ᱵᱟᱲᱟᱭ ᱜᱮ᱾ ᱦᱮᱸ᱾ ᱟᱹᱱᱤ ᱱᱟ ᱞᱩᱥᱠᱤ᱾ ᱦᱳᱭ, ᱩᱱᱤ ᱢᱟ ᱡᱟᱛᱨᱟ ᱯᱟᱹᱴᱤ ᱥᱮᱱ ᱱᱟ᱾ ᱮᱱᱟ ᱦᱳᱭ, ᱩᱱᱤ ᱢᱟᱱᱟ ᱵᱟᱲᱟ ᱠᱮᱫᱮ, ᱵᱟᱭ ᱟᱸᱡᱚᱢ ᱵᱟᱭ ᱟᱸᱡᱚᱢ ᱞᱮᱜᱼᱟ᱾ ᱦᱮᱸ? ᱴᱩᱝᱞᱤ ᱦᱚᱸ ᱦᱟᱱᱮ ᱥᱩᱛᱟᱹᱢ ᱯᱷᱮᱠᱴᱨᱤ ᱜᱩᱡᱽᱨᱟᱴ, ᱥᱩᱨᱟᱴ᱾ ᱦᱮᱸ᱾ ᱥᱩᱨᱟᱴ ᱮ ᱪᱟᱞᱟᱣ ᱮᱱᱟ᱾ ᱦᱮᱸ᱾ ᱮᱱᱟ ᱟᱵᱚ ᱯᱮ ᱦᱚᱲ ᱜᱮᱵᱚᱱ ᱥᱟᱨᱮᱡ ᱟᱠᱟᱱᱟ᱾ ᱥᱟᱨᱮᱡ ᱟᱠᱟᱱᱟ᱾ ᱢᱟᱥᱮ ᱪᱟᱯᱚ ᱡᱩᱲᱩᱣᱟᱜ ᱞᱮᱠᱟ ᱪᱟᱯᱚ ᱡᱩᱲᱩ᱾ ᱮᱱᱟ ᱰᱚᱠᱟ ᱵᱟᱹᱦᱩ, ᱧᱟᱛᱟᱧ ᱮᱨᱟ᱾ ᱮᱱᱟ ᱩᱱᱤ ᱨᱮᱦᱚᱸ ᱢᱮᱥᱟ ᱞᱮᱠᱷᱟᱱ ᱢᱤᱫ ᱜᱟᱸᱰᱟ ᱜᱟᱱ ᱵᱚᱱ ᱦᱩᱭᱩᱜᱼᱟ᱾ ᱦᱮᱸ, ᱮᱱᱟ ᱫᱟᱹᱭ, ᱦᱳᱭ, ᱟᱫᱚ ᱨᱚᱲᱟ ᱥᱮ ᱵᱟᱝ ᱪᱤᱠᱟᱹᱢ ᱵᱟᱲᱟᱭᱟ, ᱦᱮᱸ? ᱮᱱᱟ ᱫᱟᱹᱭ, ᱥᱮᱱᱚᱜ ᱟᱵᱚ᱾ ᱦᱮᱸ, ᱪᱚᱞᱚ᱾ ᱥᱮ ᱪᱮᱫ ᱱᱟ ᱢᱟᱹᱭᱮᱢ ᱞᱟᱹᱭ? ᱮᱱᱟ ᱫᱟᱹᱭ, ᱦᱳᱭ, ᱥᱮᱱᱚᱜ ᱟᱵᱚ᱾ ᱥᱮᱱᱚᱜ ᱟᱵᱚᱱ᱾ ᱮᱱᱟ ᱰᱚᱠᱟᱭ ᱨᱮᱵᱮᱱ ᱜᱚᱫᱚᱜ ᱟᱭ ᱥᱮ ᱵᱟᱝᱟ ᱱᱟ? ᱮᱱᱟ ᱩᱱᱤ ᱢᱟ ᱟᱹᱰᱤ ᱡᱳᱨᱮ ᱯᱚᱴᱟᱜ ᱫᱚ ᱟᱵᱚ ᱥᱟᱞᱟᱜ ᱢᱟ᱾ ᱟᱨᱦᱚᱸᱭ ᱯᱟᱴᱮᱫ ᱧᱚᱜ ᱜᱮᱭᱟ᱾ ᱯᱟᱴᱮᱫ ᱧᱚᱜ ᱜᱮᱭᱟ᱾ ᱮᱱᱟ ᱵᱟᱯᱞᱟ ᱦᱟᱺᱰᱤ ᱠᱚ ᱢᱮᱱᱟᱜ ᱜᱮᱭᱟ ᱯᱟᱞᱮ? ᱦᱳᱭ, ᱥᱟᱨᱮᱡ ᱢᱟᱨᱮᱡ ᱠᱚ᱾ ᱥᱟᱨᱮᱡ ᱢᱟᱨᱮ ᱠᱚ᱾ ᱦᱳᱭ᱾ ᱤᱧ ᱫᱚ ᱱᱟᱧ ᱯᱚᱠᱟᱣ ᱧᱚᱜᱟ᱾ ᱮᱱᱟ ᱱᱩᱭ ᱫᱚ ᱟᱹᱰᱤ ᱤᱭᱟᱹ ᱛᱟᱭᱱᱟ, ᱠᱷᱟᱹᱞᱤ ᱯᱚᱠᱟᱣ ᱥᱟᱱᱟᱭᱟ᱾ ᱤᱱᱟᱹ ᱠᱷᱟᱱ ᱦᱟᱸᱜ ᱩᱱᱤ ᱪᱟᱞᱟᱜ, ᱤᱱᱟᱹ ᱠᱷᱟᱱ ᱞᱚᱜᱚᱱ ᱵᱚᱱ ᱛᱷᱩᱛᱤ ᱢᱚᱡᱟ ᱫᱟᱲᱮᱭᱟᱜᱼᱟ᱾ ᱚᱰᱚᱠ ᱜᱚᱫ ᱟᱵᱚᱱ ᱦᱮᱸ ᱵᱟᱝ ᱥᱮ? ᱚᱱᱟ ᱚᱰᱚᱠ ᱥᱚᱝ ᱛᱚᱨᱟ ᱜᱮ ᱜᱟᱞᱢᱟᱨᱟᱣ ᱛᱚᱨᱟ᱾ ᱪᱮᱫ ᱚᱱᱟ ᱫᱚ? ᱥᱮᱱᱚᱜ ᱟᱵᱚᱱ ᱵᱟᱝ? ᱦᱮᱸ, ᱯᱚᱴᱟᱜ ᱜᱮ ᱦᱟᱸᱜ ᱵᱟᱝ ᱥᱮ? ᱥᱮᱱᱚᱜ ᱟᱵᱚᱱ ᱵᱟᱝ? ᱮᱱᱟ ᱰᱚᱠᱟ ᱠᱚ ᱵᱟᱝ ᱛᱟᱦᱮᱱ ᱠᱚᱨᱮ ᱵᱚ ᱪᱟᱞᱟᱜᱼᱟ, ᱵᱟᱠᱷᱟᱱ ᱫᱚ ᱨᱚᱦᱮᱫ ᱮᱢᱟᱱ ᱵᱚᱱᱟ ᱡᱩᱫᱤ, ᱟᱫᱚ ᱞᱟᱡᱟᱣ ᱛᱮᱵᱚ ᱫᱟᱹᱲ ᱨᱩᱣᱟᱹᱲᱚᱜᱼᱟ᱾ ᱯᱟᱴᱮᱫ ᱧᱚᱜ ᱜᱮᱭᱟᱭ ᱵᱟ ᱥᱮ ᱱᱟ? ᱟᱨ ᱵᱟᱹᱪᱩᱜ ᱠᱷᱟᱹᱞᱤ ᱟᱹᱰᱤ ᱯᱟᱴᱮᱫ᱾ ᱟᱹᱰᱤ ᱯᱟᱴᱮᱫ ᱫᱚ ᱱᱟ ᱪᱮᱫ ᱵᱚᱱ ᱪᱤᱠᱟᱹᱭᱟ? ᱩᱱᱫᱤᱱ ᱢᱟ ᱠᱷᱟᱹᱞᱤ ᱦᱤᱞᱤ ᱦᱤᱞᱤ ᱞᱟᱹᱭ ᱠᱟᱛᱮ ᱮ ᱨᱚᱲ ᱜᱚᱫᱟᱭ ᱡᱟᱦᱟᱸ ᱨᱮᱜᱮ ᱵᱟ ᱥᱮ? ᱰᱟᱺᱜᱩᱣᱟᱹ ᱡᱚᱠᱷᱟ᱾ ᱨᱤᱯᱤᱴ ᱵᱟᱲᱟ ᱟᱢᱟᱭ ᱠᱷᱟᱹᱞᱤ᱾ ᱰᱟᱺᱜᱩᱣᱟᱹ ᱡᱚᱠᱷᱟ ᱵᱟᱝ ᱱᱟ? ᱦᱮᱸ, ᱦᱮᱸ᱾ ᱮᱱᱟ ᱤᱧ ᱱᱟ ᱥᱟᱹᱨᱤ ᱠᱟᱛᱷᱟᱧ ᱞᱟᱹᱭᱟ, ᱢᱤᱫ ᱫᱤᱱ ᱱᱟᱭ ᱢᱮᱛᱟᱫᱤᱧ ᱛᱟᱦᱮᱸᱫ᱾ ᱤᱧ ᱱᱟ ᱪᱮᱫ ᱱᱟᱭ ᱞᱟᱹᱭᱟᱫ ᱢᱮᱭᱟ? I love you. ᱢᱮᱛᱟᱭ ᱠᱟᱹᱱᱟᱹᱧ, "ᱮ ᱰᱚᱠᱟ, ᱮ ᱰᱚᱠᱟ, ᱱᱤᱛ ᱫᱚ ᱰᱟᱺᱜᱩᱣᱟᱹ ᱠᱩᱲᱤ ᱠᱚ ᱧᱮᱞ ᱠᱚᱢ, ᱟᱞᱮ ᱠᱚᱫᱚ ᱵᱟᱹᱦᱩ ᱠᱩᱲᱤ ᱠᱟᱱᱟᱞᱮ᱾ ᱦᱮᱸ, ᱦᱮᱸ᱾ ᱦᱤᱞᱤᱭᱟᱞᱮᱭᱟ ᱢᱮᱱᱛᱮ ᱢᱮᱱ ᱩᱛᱟᱹᱨ ᱟᱞᱮᱭᱟ ᱟᱨ ᱡᱩᱫᱤ ᱜᱤᱫᱽᱨᱟᱹ ᱮᱸᱜᱟᱛ ᱠᱚᱜᱼᱟ, ᱡᱩᱫᱤ ᱟᱢ ᱞᱮᱠᱟᱱ ᱜᱤᱫᱽᱨᱟᱹ ᱛᱟᱱᱟᱜ ᱦᱩᱭ ᱠᱚᱜ ᱛᱤᱧᱟ᱾ ᱟᱫᱚ ᱮᱱᱟ ᱠᱷᱟᱹᱞᱤ ᱞᱟᱹᱭ ᱞᱮᱠᱷᱟᱱ ᱠᱤ ᱜᱟᱱᱚᱜᱼᱟ ᱚᱱᱠᱟ? ᱦᱮᱸ᱾ ᱟᱫᱚ ᱮᱱᱟ ᱪᱚ, ᱠᱟᱹᱢᱤ ᱞᱟᱹᱭᱮᱫᱼᱟᱭ, ᱱᱚᱝᱠᱟ ᱛᱷᱩᱛᱤ ᱢᱚᱡᱟ ᱛᱤᱧ ᱞᱟᱹᱭ ᱠᱮᱜᱼᱟ᱾ ᱢᱚᱱᱮ ᱫᱚᱭ ᱢᱚᱱᱮᱭᱟᱫᱤᱧ ᱛᱟᱦᱮᱸᱫ᱾ ᱵᱟᱹᱧ ᱨᱮᱵᱮᱱ ᱞᱮᱱᱟ᱾ ᱮᱱᱟ ᱪᱚᱞᱚ ᱵᱚᱱ ᱥᱮᱱᱚᱜᱼᱟ᱾ ᱚᱠᱟ ᱞᱮᱠᱟ ᱪᱚᱞᱚ ᱱᱟ, ᱪᱚᱞᱚ᱾ ᱪᱚᱞᱚ ᱱᱟ᱾ ᱯᱟᱨᱚᱢᱚᱜ ᱠᱟᱱᱟ, ᱱᱚᱜᱼᱚᱭ ᱫᱚ ᱱᱟᱜ ᱰᱚᱠᱟ ᱛᱟᱠᱚ ᱚᱲᱟᱜ᱾ ᱱᱚᱣᱟ ᱜᱮ ᱰᱚᱠᱟ ᱛᱟᱠᱚ ᱚᱲᱟᱜ ᱫᱚ᱾ ᱟᱫᱚ ᱵᱩᱡᱷᱟᱹᱣ ᱫᱟᱲᱮᱭᱟᱜ ᱠᱟᱱ ᱜᱮᱭᱟ᱾ ᱪᱮᱫ ᱮᱢ ᱞᱟᱹᱭᱮᱜᱼᱟ? ᱟᱫᱚ ᱰᱚᱠᱟᱭ ᱞᱟᱹᱭᱟᱫ ᱢᱮ ᱫᱚ, ᱟᱫᱚ ᱵᱟᱢ ᱪᱩᱢᱩᱞ ᱧᱚᱜ ᱞᱮᱱᱟ? ᱪᱮᱫ ᱱᱟ ᱚᱱᱟ ᱫᱚᱢ ᱞᱟᱹᱭᱮᱜᱼᱟ? ᱚᱱᱟ ᱠᱟᱛᱷᱟ ᱠᱚᱫᱚ ᱵᱟᱫ ᱠᱟᱜ ᱢᱮᱥᱮ ᱟᱢ ᱦᱚᱸ᱾ ᱠᱷᱟᱹᱞᱤ ᱪᱩᱢᱩᱞ ᱠᱟᱛᱷᱟ᱾ ᱚᱱᱟ ᱪᱩᱢᱩᱞ ᱫᱚ ᱱᱟ ᱵᱩᱡᱷᱟᱹᱜ ᱜᱮᱭᱟ᱾ ᱦᱮᱸ ᱫᱟᱹᱭ᱾ ᱦᱮᱸ, ᱰᱚᱠᱟ ᱮᱠᱞᱟ ᱥᱮ ᱟᱨ ᱚᱠᱚᱭ ᱠᱚ? ᱠᱷᱟᱹᱞᱤ ᱚᱱᱟ ᱫᱚ ᱱᱤᱛᱚᱜ ᱵᱚᱱ ᱥᱮᱴᱮᱨ ᱦᱩᱭᱮᱱ ᱫᱚ, ᱫᱮᱞᱟ᱾ ᱱᱟᱣᱟ ᱢᱟᱹᱭ ᱱᱟ᱾ ᱦᱮᱸ, ᱢᱟᱹᱭ᱾ ᱮ ᱱᱟ, ᱱᱟᱣᱟ ᱢᱟᱹᱭ᱾ ᱮ ᱱᱟᱣᱟ ᱢᱟᱹᱭ᱾ ᱱᱟᱣᱟ ᱢᱟᱹᱭ ᱱᱟ᱾ ᱥᱟᱠᱟᱢ ᱠᱚᱨᱮ ᱠᱚ ᱯᱩᱸᱡᱤ ᱟᱠᱟᱫ ᱫᱚ᱾ ᱮ ᱱᱟ, ᱵᱮᱨᱮᱫ ᱢᱮ ᱱᱟ, ᱵᱮᱨᱮᱫ ᱢᱮ᱾ ᱦᱟᱯᱮ ᱱᱟᱧ ᱫᱩᱲᱩᱵ ᱩᱛᱟᱹᱨ ᱞᱮᱱ ᱜᱮ᱾ ᱩᱱᱟᱹᱜ ᱜᱮ ᱡᱟᱭᱜᱟ ᱞᱟᱜᱟᱜᱼᱟ ᱩᱱᱤ ᱦᱚᱸ᱾ ᱮ ᱱᱟ ᱫᱟᱹᱭ ᱢᱟ, ᱚᱱᱛᱮ ᱨᱮ ᱫᱩᱲᱩᱵ᱾ ᱵᱮᱨᱮᱫ ᱢᱮ᱾ ᱦᱳᱭ, ᱢᱟ, ᱫᱩᱲᱩᱵ᱾ ᱮ ᱱᱟᱣᱟ ᱢᱟᱹᱭ᱾ ᱟᱯᱮ ᱫᱚ ᱚᱠᱚᱭ ᱱᱟᱣᱟ ᱢᱟᱹᱭ ᱵᱟ? ᱦᱮᱸ᱾ ᱮᱴᱟᱜ ᱮᱨᱟ ᱠᱟᱱᱟᱞᱮ ᱟᱞᱮ ᱫᱚ᱾ ᱟᱵᱚ ᱫᱚ ᱚᱠᱚᱭ ᱞᱟᱹᱭᱮᱜᱼᱟᱭ? ᱵᱟᱭ ᱴᱷᱤᱠᱟᱹ ᱠᱟᱜ ᱵᱚᱱᱟᱭ ᱱᱟ, ᱵᱟᱭ ᱴᱷᱤᱠᱟᱹ ᱠᱟᱜ ᱵᱚᱱᱟᱭ᱾ ᱞᱟᱹᱭᱟᱭ ᱢᱮ᱾ ᱚᱠᱚᱭ ᱠᱟᱱᱟ ᱠᱚ? ᱧᱟᱛᱟᱢ ᱮᱨᱟ ᱠᱟᱱᱟᱞᱮ᱾ ᱚ, ᱟᱯᱮ ᱫᱚ ᱫᱟᱹᱭ ᱯᱮ ᱦᱩᱭᱩᱜᱼᱟ ᱵᱟ? ᱦᱳᱭ᱾ ᱮᱱᱟ, ᱟᱞᱮ ᱚᱲᱟᱜ ᱫᱚ ᱦᱟᱱᱟ ᱢᱩᱪᱟᱹᱫ ᱨᱮ᱾ ᱚ, ᱮᱱᱟ ᱟᱯᱮᱭᱟᱜ ᱫᱚ ᱚᱠᱟ ᱥᱮᱫ? ᱚᱱᱟ ᱥᱩᱨ ᱤᱱᱟᱹ ᱥᱩᱨ ᱥᱩᱨ ᱜᱮ᱾ ᱚ᱾ ᱡᱚᱛᱚ ᱦᱚᱲ ᱜᱮ ᱥᱩᱨ ᱥᱩᱨ᱾ ᱦᱩᱭᱱᱟ? ᱦᱳᱭ᱾ ᱟᱫᱚ ᱱᱟ ᱩᱱᱤ ᱟᱫᱚ ᱚᱠᱟ ᱥᱮᱫ ᱯᱮ ᱪᱟᱞᱟᱜ ᱠᱟᱱᱛᱮ? ᱮᱱᱟ ᱪᱟᱞᱟᱣ ᱫᱚ ᱵᱟᱝᱟ, ᱟᱢ ᱴᱷᱮᱡ ᱜᱮᱞᱮ ᱦᱮᱡ ᱟᱠᱟᱱᱟ᱾ ᱮᱱᱟ ᱱᱚᱜᱼᱚᱭ ᱰᱚᱠᱟ, ᱰᱚᱠᱟ ᱡᱮ᱾ ᱦᱮᱸ᱾ ᱤᱨᱤᱞᱤᱧ ᱠᱚᱲᱟᱭ ᱦᱩᱭᱩᱜᱼᱟ ᱩᱱᱤ ᱫᱚ᱾ ᱦᱳᱭ ᱱᱟ, ᱡᱚᱛᱚ ᱦᱚᱲᱤᱡ ᱜᱮ᱾ ᱚ᱾ ᱯᱟᱹᱦᱤᱞ ᱫᱚ ᱟᱫᱚ ᱟᱞᱮ ᱥᱟᱝ ᱜᱮ ᱠᱟᱱᱟ᱾ ᱦᱳᱭ, ᱵᱟᱝᱟ ᱱᱟ, ᱛᱷᱩᱛᱤ ᱢᱚᱡᱟ᱾ ᱦᱳᱭ, ᱛᱷᱩᱛᱤ ᱢᱚᱡᱟ᱾ ᱟᱫᱚ ᱡᱚᱠᱷᱚᱱ ᱞᱮ ᱟᱸᱡᱚᱢ ᱠᱟᱜᱼᱟ, ᱵᱩᱡᱷᱟᱹᱣ? ᱦᱮᱸ᱾ ᱟᱫᱚ ᱵᱟᱞᱮ ᱦᱮᱡ ᱵᱟᱲᱟ ᱞᱮᱱᱟ, ᱟᱞᱮ ᱢᱟ ᱱᱚᱜᱼᱚᱭ ᱛᱮᱦᱮᱧ ᱩᱛᱟᱹᱨ ᱠᱟᱹᱴᱤᱡ ᱵᱮᱥ, ᱵᱮᱥ ᱧᱚᱜ ᱨᱚᱯᱚᱲ᱾ ᱨᱚᱯᱚᱲ᱾ ᱟᱨ ᱚᱱᱟ ᱠᱷᱟᱹᱛᱤᱨ ᱞᱮ ᱦᱮᱡ ᱟᱠᱟᱱᱟ᱾ ᱮᱱᱟ ᱢᱟᱹᱭ, ᱮᱱᱟ ᱟᱫᱚᱢ ᱥᱟᱨᱮᱡ ᱵᱟᱲᱟ ᱟᱠᱟᱫ ᱞᱮᱭᱟ ᱥᱮ ᱵᱟᱝᱟ ᱩᱭᱦᱟᱹᱨ ᱟᱛᱮ? ᱮᱱᱟ ᱢᱮᱱᱟᱜ ᱜᱮᱭᱟ ᱚᱱᱟ ᱠᱚᱫᱚ᱾ ᱢᱮᱱᱟᱜ ᱜᱮᱭᱟ? ᱦᱳᱭ, ᱚᱱᱟ ᱫᱚ ᱤᱨᱤᱞ ᱢᱮ ᱦᱟᱸᱜ ᱜᱮ ᱢᱮᱛᱟᱭ ᱯᱮ, ᱩᱱᱤ ᱜᱮ ᱵᱟᱲᱟᱭᱟ᱾ ᱦᱳᱭ, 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 ᱴᱷᱤᱠ ᱜᱮᱭᱟ᱾ ᱤᱧ ᱫᱚ ᱵᱟᱹᱧ ᱵᱟᱲᱟᱭᱟ᱾ ᱮᱱᱟ, ᱦᱟᱯᱮ, ᱠᱟᱹᱴᱤᱡ ᱚᱱᱟ ᱵᱷᱤᱛᱤᱨ ᱧᱚᱜ ᱵᱚᱱ ᱠᱩᱞᱤ ᱧᱚᱜ ᱜᱮᱭᱟ᱾ ᱦᱳᱭ, ᱦᱳᱭ᱾ ᱮᱱᱟ, ᱟᱫᱚ ᱪᱮᱫ ᱱᱟᱭ ᱢᱮᱛᱟᱜ ᱢᱮᱭᱟ ᱯᱩᱭᱞᱩ ᱫᱚ? ᱪᱮᱫ ᱮ ᱢᱮᱛᱟᱜ ᱫᱤᱧᱟ? ᱦᱮᱸ? ᱟᱹᱜᱩ ᱠᱤᱫᱤᱧᱟᱭ᱾ ᱯᱩᱨᱟᱹ ᱟᱹᱜᱩ ᱩᱛᱟᱹᱨ᱾ ᱦᱳᱭ᱾ ᱮᱱᱟ, ᱵᱟᱝᱟ ᱱᱟ, ᱧᱮᱯᱮᱞ ᱡᱚᱠᱷᱟᱡ ᱡᱟᱦᱟᱱᱟᱜ ᱵᱤᱱ ᱨᱚᱯᱚᱲ ᱠᱚᱜᱼᱟ ᱥᱮ? ᱮᱱᱟ, ᱪᱮᱫ ᱠᱚᱵᱤᱱ ᱨᱚᱯᱚᱲ ᱮᱱᱟ? ᱮᱱᱟ, ᱟᱞᱚᱢ ᱞᱟᱡᱟᱜᱼᱟ᱾ ᱟᱞᱚᱢ ᱞᱟᱡᱟᱜᱼᱟ᱾ ᱚᱱᱟ ᱠᱚᱧ ᱞᱟᱹᱭ ᱟᱯᱮᱭᱟ᱾ ᱦᱳᱭ, ᱦᱳᱭ᱾ ᱟᱫᱚ᱾ ᱢᱟ ᱱᱟ ᱞᱟᱹᱭ ᱢᱮ᱾ ᱟᱞᱮ ᱦᱚᱸᱞᱮ ᱞᱟᱹᱭᱟᱢᱟ, ᱟᱞᱮ ᱦᱚᱸ ᱢᱟ᱾ ᱮᱱᱟ ᱪᱮᱫ, ᱢᱟᱲᱟᱝ ᱞᱤᱧ ᱧᱮᱯᱮᱞ ᱮᱱᱟ᱾ ᱦᱮᱸ᱾ ᱟᱫᱚ ᱧᱮᱯᱮᱞ ᱮᱱ ᱠᱷᱟᱱᱮᱞᱤᱧ, ᱟᱫᱚ ᱢᱤᱛᱟᱹᱧ ᱠᱟᱱᱟᱭ, "ᱟᱹᱰᱤ ᱡᱳᱨᱤᱧ ᱠᱩᱥᱤᱭᱟᱢ ᱠᱟᱱᱟ᱾" ᱮᱱᱟ, ᱚᱱᱟ I love you ᱱᱟᱭ ᱢᱮᱛᱟᱜ ᱢᱮ᱾ ᱮᱱᱟ, ᱦᱳᱭ, ᱚᱱᱟ I love you ᱫᱚ ᱵᱟᱝᱟ ᱫᱟᱹᱭ᱾ I love you ᱱᱟ, I love you ᱤᱧ ᱞᱟᱹᱭᱮᱜᱼᱟ, I love you ᱫᱚ ᱵᱟᱝ, I love you᱾ ᱦᱳᱭ᱾ ᱩᱱᱤ ᱫᱟᱹᱭ ᱫᱚ ᱟᱹᱰᱤ ᱤᱭᱟᱹ ᱦᱟᱭ᱾ ᱦᱳᱭ, ᱞᱟᱹᱭ ᱞᱮᱜᱼᱟᱭ ᱚᱱᱟ ᱫᱚ᱾ ᱦᱳᱭ, ᱞᱟᱹᱭ ᱞᱮᱜᱼᱟᱭ᱾ ᱚᱱᱟ ᱛᱮᱜᱮ ᱤᱧ ᱦᱚᱸ ᱫᱚᱢᱮᱧ ᱠᱩᱥᱤᱭᱟᱫᱮᱭᱟ᱾ ᱮᱱᱟ, ᱟᱞᱮ ᱫᱚ ᱟᱹᱛᱩ ᱵᱟᱹᱦᱩ ᱠᱩᱲᱤ ᱠᱟᱱᱟᱞᱮ, ᱟᱞᱮ ᱴᱷᱮᱡ ᱫᱚ ᱟᱞᱚᱢ ᱞᱟᱡᱟᱜᱼᱟ᱾ ᱦᱳᱭ᱾ ᱡᱚᱛᱚᱱᱟᱜ ᱜᱮ ᱞᱟᱹᱭ ᱠᱟᱜ ᱢᱮ, ᱦᱮᱸ? ᱦᱳᱭ, ᱟᱫᱚ ᱮᱱᱟ, ᱱᱚᱣᱟ ᱜᱮ ᱫᱚ, ᱚᱱᱟ ᱚᱠᱟ ᱠᱟᱱᱟᱭ ᱮᱱᱟ ᱰᱚᱠᱟ ᱫᱚ? ᱩᱱᱤ ᱫᱚ ᱚᱲᱟᱜ ᱥᱮᱫ ᱨᱮ ᱢᱮᱱᱟᱭᱟ᱾ ᱚᱲᱟᱜ ᱥᱮᱫ ᱨᱮ᱾ ᱡᱟᱹᱯᱤᱫ ᱠᱟᱜᱼᱟᱭ ᱵᱟ? ᱮᱱᱟ ᱵᱟᱵᱚᱱ ᱦᱩᱨᱤᱭᱟᱱᱟ ᱵᱟᱹᱲᱛᱤ ᱫᱚ, ᱨᱚᱯᱚᱲ ᱵᱟᱲᱟ ᱠᱟᱛᱮ ᱵᱚᱱ ᱥᱮᱱᱚᱜᱼᱟ᱾ ᱦᱳᱭ᱾ ᱢᱟ ᱚᱱᱛᱮ ᱦᱮᱡ ᱮᱱᱟᱭ᱾ ᱚᱠᱟ ᱛᱮᱯᱮ ᱦᱮᱡ ᱟᱠᱟᱱᱟ ᱟᱯᱮ ᱫᱚ? ᱟᱹᱰᱤ ᱴᱟᱴᱠᱟ ᱜᱮ ᱫᱚ᱾ ᱮ ᱰᱚᱠᱟ᱾ ᱪᱮᱫ ᱚᱱᱠᱟ ᱠᱷᱟᱹᱯᱟᱹᱨᱤᱭᱟᱹᱜ ᱞᱮᱠᱟ ᱫᱚ? ᱮᱜᱮᱨᱮ ᱠᱟᱱᱟ ᱯᱮ ᱥᱮ? ᱵᱟᱭ ᱵᱩᱡᱷᱟᱹᱣ ᱫᱟ ᱩᱱᱤ᱾ ᱵᱟᱭ ᱵᱩᱡᱷᱟᱹᱣ᱾ ᱮ ᱰᱚᱠᱟ, ᱢᱟ ᱫᱩᱲᱩᱵ ᱢᱮ ᱚᱱᱛᱮ ᱨᱮ᱾ ᱰᱚᱠᱟ, ᱢᱟ ᱫᱩᱲᱩᱵ ᱢᱮ, ᱢᱟ, ᱢᱟ, ᱢᱟ᱾ ᱪᱮᱫ ᱤᱧ ᱫᱩᱲᱩᱵᱼᱟ? ᱟᱨᱦᱚᱸ ᱤᱧ ᱫᱚ ᱪᱮᱫ ᱤᱧ ᱫᱩᱲᱩᱵᱼᱟ? ᱯᱩᱭᱥᱟᱹ ᱠᱚᱞᱮ ᱥᱟᱵ ᱪᱩᱯᱩᱫ ᱟᱹᱵᱤᱱᱟ ᱟᱫᱚ᱾ ᱮ ᱰᱚᱠᱟ᱾ ᱵᱟᱝ, ᱚᱱᱟ ᱫᱚ ᱟᱹᱣᱨᱤᱭᱟᱜ ᱫᱚ, ᱚᱱᱟ ᱫᱚ ᱜᱤᱨᱟᱹ ᱞᱤᱧ ᱛᱚᱞ ᱟᱯᱮᱭᱟ ᱞᱤᱧ ᱚᱱᱟ ᱨᱮᱫᱚ᱾ ᱮ ᱰᱚᱠᱟ, ᱜᱤᱨᱟᱹ ᱞᱤᱧ ᱮᱢᱟ ᱯᱮᱭᱟ, ᱟᱹᱛᱩ ᱦᱚᱲ ᱠᱚ ᱱᱟᱜ ᱞᱤᱧ ᱦᱚᱦᱚ ᱟᱯᱮ ᱜᱮ, ᱚᱱᱟ ᱞᱟᱹᱜᱤᱫ ᱪᱮᱫ ᱯᱮ ᱞᱚᱜᱚᱱᱚᱜ ᱠᱟᱱᱟ? ᱚᱱᱟ ᱠᱟᱛᱷᱟ ᱫᱚ ᱵᱟᱝᱟ ᱰᱚᱠᱟ, ᱟᱫᱚ ᱢᱤᱫᱴᱮᱱ, ᱟᱫᱚ ᱞᱮ ᱦᱮᱡ ᱞᱮᱱᱟ, ᱥᱟᱨᱮᱡ ᱢᱟᱨᱮᱡ ᱠᱚ ᱢᱮᱱᱟᱜᱼᱟ ᱥᱮ ᱵᱟᱝᱟ? ᱥᱟᱨᱮᱡ ᱢᱟᱨᱮᱡ ᱫᱚ ᱵᱟᱝᱟ, ᱚᱱᱟ ᱫᱚ ᱡᱟᱦᱟᱸ ᱜᱮ ᱚᱱᱟ ᱯᱮ ᱯᱩᱱ ᱦᱚᱲ ᱠᱚ ᱦᱮᱡ ᱞᱮᱱᱟ ᱠᱚ, ᱩᱱᱠᱩ ᱦᱟᱲᱟᱢ ᱤᱭᱟᱹ ᱵᱩᱲᱦᱤ ᱠᱚ, ᱩᱱᱠᱩ ᱠᱚ ᱚᱱᱟ ᱠᱚ ᱪᱟᱵᱟ ᱠᱮᱫ ᱠᱚ᱾ ᱛᱮᱦᱮᱧ ᱦᱟᱹᱵᱤᱡ ᱠᱚ ᱧᱮᱞ ᱟᱠᱟᱫ ᱰᱚᱠᱟ, ᱟᱫᱚ ᱱᱮᱛᱟᱨ ᱫᱚᱢ ᱦᱤᱲᱤᱧ ᱜᱚᱫ ᱞᱮᱭᱟ᱾ ᱟᱞᱚᱢ ᱰᱷᱚᱠᱟ ᱰᱷᱚᱠᱟᱜᱼᱟ ᱥᱮ ᱫᱤᱱ ᱥᱟᱨᱟ᱾ ᱤᱭᱟᱹ, ᱟᱨᱦᱚᱸ ᱜᱮ ᱞᱟᱡᱟᱣ ᱜᱤᱧ ᱵᱩᱡᱷᱟᱹᱣᱮᱫᱼᱟ᱾ ᱮ ᱜᱚ, ᱟᱢ ᱦᱤᱞᱤ ᱛᱟᱠᱚ ᱫᱚ ᱪᱮᱫᱟᱜ ᱚᱱᱠᱟ ᱫᱚᱢ ᱨᱚᱲ ᱮᱫ ᱠᱚᱣᱟ? ᱱᱩᱠᱩ ᱫᱚ ᱵᱮᱥ ᱦᱚᱲ ᱫᱚᱠᱚ ᱵᱟᱝ ᱠᱟᱱᱟ᱾ ᱟᱯᱮ ᱟᱞᱚᱯᱮ ᱡᱚᱴᱟᱜᱼᱟ ᱥᱮ᱾ ᱱᱤᱱᱟᱹ ᱯᱮ ᱠᱷᱟᱨᱟᱯ ᱯᱮ ᱞᱟᱹᱜᱤᱫ, ᱟᱯᱮ ᱯᱮ ᱚᱠᱟ ᱞᱮᱠᱟᱱᱟ ᱵᱟᱹᱧ ᱵᱟᱲᱟᱭᱟ᱾ ᱮ ᱰᱚᱠᱟ, ᱦᱟᱹᱱᱤᱭᱟᱜ ᱫᱩᱣᱟᱹᱨ, ᱱᱩᱭᱟᱜ ᱫᱩᱣᱟᱹᱨ᱾ ᱮ ᱢᱟᱹᱭ, ᱰᱚᱠᱟ ᱱᱟ ᱟᱹᱰᱤ ᱵᱟᱹᱲᱛᱤ ᱨᱚᱲᱮᱫ ᱫᱚᱭ ᱱᱟ᱾ ᱦᱟᱹᱱᱤᱭᱟᱜ ᱫᱩᱣᱟᱹᱨ, ᱱᱩᱭᱟᱜ ᱫᱩᱣᱟᱹᱨ, ᱱᱩᱠᱩ ᱠᱟᱛᱷᱟ ᱠᱚᱫᱚ ᱟᱞᱚᱢ ᱟᱸᱡᱚᱢ ᱛᱟᱠᱚᱣᱟ᱾ ᱵᱟᱹᱭ ᱵᱟᱹᱭ ᱛᱮ ᱨᱚᱲ ᱢᱮᱥᱮ᱾ ᱩᱴᱷᱟᱹᱜ ᱯᱮ ᱱᱚᱰᱮ ᱠᱷᱚᱱᱟᱜ᱾ ᱮ ᱰᱚᱠᱟ, ᱚᱱᱠᱟ ᱞᱟᱜᱟ ᱫᱚ ᱵᱟᱭ ᱴᱷᱤᱠ ᱠᱟᱱᱟ, ᱮ ᱰᱚᱠᱟ᱾ ᱮ ᱜᱚ, ᱮ ᱜᱚ, ᱟᱢ ᱫᱚ ᱱᱟᱣᱟᱱ ᱜᱮᱭᱟ, ᱟᱢ ᱫᱚ ᱱᱩᱠᱩᱣᱟᱜ ᱠᱟᱛᱷᱟ ᱵᱟᱢ ᱵᱟᱲᱟᱭᱟ, ᱟᱢ ᱚᱲᱟᱜ ᱵᱷᱤᱛᱤᱨ ᱵᱚᱞᱚᱱ ᱢᱮᱥᱮ᱾ ᱟᱢᱤᱧ ᱞᱟᱹᱭ ᱠᱟᱜ ᱢᱮ, ᱵᱟᱦᱨᱮ ᱠᱚᱨᱮ ᱟᱞᱚᱢ ᱜᱤᱛᱤᱡ ᱵᱟᱲᱟᱜᱼᱟ, ᱢᱟᱱᱮ ᱚᱠᱟ ᱞᱮᱠᱟ ᱠᱚ ᱜᱤᱛᱤᱡ ᱫᱩᱲᱩᱵᱼᱟ᱾ ᱮ ᱰᱚᱠᱟ, ᱮ ᱰᱚᱠᱟ᱾ ᱢᱮᱛᱟ ᱫᱮᱭᱟ᱾ ᱮ ᱢᱟᱹᱭ, ᱢᱟᱹᱭ ᱱᱟ᱾ ᱩᱱᱠᱩ ᱵᱮᱨᱮᱫ ᱜᱮ ᱱᱮᱛᱟᱨ ᱮᱱᱟ, ᱮ ᱢᱟᱹᱭ᱾ ᱮᱱᱟᱭ ᱪᱟᱞᱟᱣ ᱮᱱᱟᱭ ᱱᱟ᱾ ᱢᱮᱱᱟ, ᱪᱟᱞᱟᱜ ᱯᱮ, ᱟᱯᱮ ᱩᱴᱷᱟᱹᱜ ᱯᱮ, ᱟᱞᱚᱯᱮ ᱤᱭᱟᱹ, ᱟᱞᱚᱯᱮ ᱮ ᱰᱚᱠᱟ, ᱰᱚᱠᱟ, ᱚᱱᱠᱟ ᱟᱞᱚᱢ ᱫᱚᱥ ᱞᱮᱭᱟ, ᱟᱹᱛᱩ ᱵᱟᱹᱦᱩ ᱠᱩᱲᱤᱢ ᱚᱯᱚᱢᱟᱱᱮᱫ ᱠᱚᱣᱟ᱾ ᱟᱹᱛᱩ ᱵᱟᱹᱦᱩ ᱠᱩᱲᱤ ᱵᱟᱠᱷᱟᱱ ᱫᱚ ᱠᱚᱦᱚᱸ ᱯᱮ ᱵᱮᱥᱟ, ᱟᱹᱰᱤ ᱥᱚᱛᱭᱟ ᱠᱚᱜ ᱠᱟᱱᱟ ᱯᱮ, ᱟᱫᱚ ᱵᱟᱠᱚ ᱵᱟᱰᱟᱭᱟ ᱟᱯᱮᱭᱟᱜ ᱨᱮᱠᱚᱨᱰ ᱚᱠᱟ ᱞᱮᱠᱟᱱᱟ᱾ ᱟᱢ ᱫᱚᱢ ᱪᱮᱫ ᱞᱮᱠᱟᱱᱟ? ᱟᱢ ᱟᱹᱰᱤᱢ ᱵᱮᱥᱟ ᱵᱟᱝ? ᱟᱢ ᱡᱮᱢ ᱢᱮᱛᱟᱫᱤᱧ ᱫᱚ, ᱚᱱᱟ ᱰᱟᱺᱜᱩᱣᱟᱹ ᱡᱚᱠᱷᱟ ᱟᱢ ᱡᱮ ᱤᱧ ᱡᱮ I love you ᱢᱮᱛᱟᱫᱤᱧ ᱫᱚ, ᱚᱱᱟ ᱫᱚᱢ ᱦᱤᱲᱤᱧ ᱜᱚᱫ ᱠᱮᱜᱼᱟ ᱵᱟᱝ? ᱚᱱᱟ ᱫᱚᱧ ᱢᱟᱱᱮ, ᱤᱭᱟᱹ, ᱤᱧᱤᱧ ᱪᱮᱫ ᱠᱮᱜᱼᱟ ᱚᱱᱟ ᱫᱚ? ᱪᱮᱫ ᱠᱮᱜᱼᱟ? ᱮ ᱫᱟᱹᱭ, ᱦᱮᱸ ᱰᱚᱠᱟ, ᱤᱧ ᱡᱮ ᱱᱚᱜᱼᱚ ᱱᱚᱝᱠᱟ, ᱱᱚᱜᱼᱚ ᱱᱚᱝᱠᱟᱢ ᱨᱤᱥᱤᱵᱷ ᱤᱧ ᱠᱟᱱ ᱛᱟᱦᱮᱸᱫ, ᱭᱟ, ᱚᱱᱟ ᱫᱚ ᱟᱯᱮ ᱴᱷᱮᱱ ᱵᱟᱹᱧ ᱪᱮᱫ ᱞᱮᱠᱷᱟᱱ ᱫᱚ ᱤᱧ ᱱᱩᱭ ᱪᱮᱫ ᱞᱮᱠᱟᱛᱤᱧ ᱟᱹᱜᱩ ᱠᱮᱭᱟ? ᱚᱱᱟ ᱫᱚ ᱵᱟᱢ ᱴᱷᱤᱠᱟᱹ ᱫᱟᱲᱮᱭᱟᱜ᱾ ᱪᱮᱫ ᱠᱮᱜᱼᱟ? ᱪᱮᱫ ᱠᱮᱫ ᱠᱷᱟᱹᱛᱤᱨ ᱱᱤᱛᱚᱜ ᱫᱚ ᱟᱫᱚᱢ ᱞᱟᱜᱟᱣ ᱩᱛᱟᱹᱨ ᱞᱮᱭᱟ, ᱵᱟᱝ? ᱵᱟᱝ᱾ ᱟᱫᱚ, ᱭᱟ, ᱚᱱᱟ ᱫᱚ ᱟᱸᱡᱚᱢ ᱯᱮ᱾ ᱚᱱᱟ ᱫᱚ ᱤᱱᱠᱟᱹ ᱫᱚ ᱵᱤᱰᱟᱹᱣ ᱠᱟᱜ ᱯᱮ, ᱚᱱᱟ ᱫᱚ ᱟᱞᱚ ᱯᱮ ᱥᱟᱵᱟ ᱚᱱᱟ ᱫᱚ᱾ ᱵᱤᱰᱟᱹᱣ ᱞᱮᱭᱟᱢ, ᱵᱤᱰᱟᱹᱣ ᱠᱮᱫ ᱞᱮᱭᱟᱢ ᱩᱱ ᱡᱚᱠᱷᱟᱡ, ᱟᱫᱚ ᱱᱤᱛᱚᱜ ᱫᱚ ᱪᱮᱫᱟᱜ ᱮᱢ ᱞᱟᱜᱟᱭᱮᱫ ᱞᱮᱭᱟ? ᱥᱮᱛᱟ ᱞᱮᱠᱟ, ᱥᱮᱛᱟ ᱞᱮᱠᱟᱢ ᱞᱟᱜᱟᱭᱮᱫ ᱞᱮᱭᱟ᱾ ᱠᱷᱟᱨᱟᱯ ᱦᱩᱭ ᱠᱟᱱ ᱫᱚ ᱱᱤᱛᱚᱜ ᱫᱚ ᱩᱱᱤ ᱱᱟᱣᱟᱱᱤᱡ ᱫᱚ᱾ ᱭᱟ, ᱩᱱᱤ ᱫᱚ ᱢᱟᱨᱮ ᱦᱚᱪᱚ ᱜᱮ᱾ ᱵᱷᱤᱸᱫᱟᱹᱲ ᱩᱛᱟᱹᱨᱤᱧ ᱠᱟᱱ ᱫᱚᱢ, ᱜᱚᱦᱚᱲ ᱧᱟᱢ ᱠᱟᱱᱟ᱾ ᱛᱤᱱᱟᱹᱜ ᱠᱚ ᱥᱮᱛᱟᱜ ᱨᱮᱯᱮ ᱤᱭᱟᱹ ᱰᱷᱩᱠᱟᱹ ᱟᱹᱜᱩ ᱠᱟᱣᱱᱟ, ᱥᱚᱱᱚᱢ ᱟᱹᱜᱩ ᱠᱟᱣᱱᱟ, ᱟᱫᱚ ᱱᱤᱛᱚᱜ ᱱᱚᱰᱮ ᱦᱮᱡ ᱠᱟᱛᱮ ᱮ ᱰᱚᱠᱟ, ᱱᱚᱣᱟ ᱫᱚ ᱯᱩᱨᱟᱹ ᱞᱮ ᱩᱭᱦᱟᱹᱨ ᱫᱚᱦᱚᱭᱟ, ᱵᱟᱞᱮ ᱦᱤᱲᱤᱧ ᱫᱟᱲᱮᱭᱟᱜᱼᱟ᱾ ᱟᱯᱮ ᱩᱭᱦᱟᱹᱨ ᱫᱚᱦᱚ ᱠᱟᱜ ᱯᱮ, ᱪᱮᱫ ᱯᱮ ᱪᱤᱠᱟᱹ ᱚᱯᱚᱢᱟᱱᱮᱱ ᱞᱮᱭᱟᱢ ᱰᱚᱠᱟ᱾ ᱭᱟ, ᱵᱟᱝ, ᱵᱮᱥᱤᱡ ᱫᱚ ᱪᱮᱫᱟᱜ ᱯᱮ ᱠᱷᱟᱨᱟᱯᱟ? ᱱᱩᱭ ᱦᱚᱸ ᱩᱱᱟᱹᱜ ᱠᱷᱟᱨᱟᱯ ᱮ ᱦᱩᱭ ᱞᱮᱱ ᱫᱚ, ᱚᱱᱟ ᱫᱚ ᱪᱮᱫ ᱦᱚᱸ ᱦᱩᱭ ᱢᱮᱱ ᱫᱚ ᱵᱮᱥᱤᱡ ᱛᱟᱢ᱾ ᱦᱳᱭ, ᱵᱮᱥᱤᱡ ᱠᱟᱱᱟ᱾ ᱵᱮᱥᱤᱡ, ᱟᱞᱮ ᱫᱚᱞᱮ ᱠᱷᱟᱨᱟᱯ ᱜᱮᱭᱟ᱾ ᱵᱟᱠᱷᱟᱱ ᱫᱚ ᱟᱹᱰᱤ ᱵᱮᱥ ᱵᱟᱹᱧ ᱧᱮᱞ ᱵᱟᱲᱟ ᱟᱠᱟᱫ ᱯᱮᱭᱟ᱾ ᱵᱮᱥ ᱮᱱᱟ, ᱟᱵᱚ ᱫᱚᱵᱚᱱ ᱠᱷᱟᱨᱟᱯ ᱜᱮᱭᱟ᱾ ᱢᱟ, ᱟᱢ ᱵᱮᱥ᱾ ᱦᱚᱸ, ᱠᱚᱯᱟᱞ ᱠᱚ ᱤᱫᱤ ᱛᱟᱢ᱾ ᱟᱞᱮ ᱫᱚᱞᱮ ᱠᱷᱟᱨᱟᱯ ᱜᱮᱭᱟ᱾ ᱟᱢ ᱫᱚ ᱵᱮᱥᱟ᱾ ᱟᱢ ᱵᱟᱹᱦᱩ ᱜᱮ ᱵᱮᱥᱟ᱾ ᱟᱢ ᱫᱚᱢ ᱵᱮᱥ ᱜᱮᱭᱟ᱾ ᱟᱵᱚ ᱜᱮᱵᱚᱱ ᱠᱷᱟᱨᱟᱯᱟ᱾ ᱴᱷᱤᱠ ᱜᱮᱭᱟ᱾ ᱟᱞᱮ ᱦᱚᱸᱞᱮ ᱧᱮᱞ ᱠᱟᱛᱷᱟ ᱢᱮᱱ ᱠᱮᱫ ᱠᱷᱟᱱ ᱚᱠᱟ ᱞᱮᱠᱟᱢ ᱧᱮᱞ ᱟᱞᱮ, ᱟᱞᱮ ᱦᱚᱸᱞᱮ ᱧᱮᱞ ᱢᱮᱭᱟ᱾ ᱚᱠᱟ ᱞᱮᱠᱟ, ᱢᱟᱱᱮ, ᱚᱠᱟ ᱛᱤᱱᱟᱹᱜ ᱵᱮᱥ ᱨᱮ ᱦᱟᱸᱜ ᱮᱢ ᱫᱚᱦᱚᱭ ᱠᱟᱱᱟ᱾ ᱚᱱᱟ ᱚᱠᱚᱭ ᱠᱩᱢᱵᱽᱲᱩ ᱵᱟᱝ ᱠᱟᱱᱟ ᱥᱮ, ᱡᱮᱛᱮ ᱠᱩᱢᱵᱽᱲᱩ ᱢᱮᱛᱟᱭ ᱨᱮᱦᱚᱸ ᱵᱟᱝ ᱦᱟᱹᱥᱩᱭᱟ᱾ ᱫᱚᱥ ᱠᱮᱫ ᱵᱚᱱᱟᱭ ᱱᱟ, ᱟᱵᱚ ᱫᱚᱵᱚᱱ ᱠᱷᱟᱨᱟᱯᱟ᱾ ᱧᱟᱛᱟᱧ ᱮᱨᱟ ᱫᱚᱭ ᱵᱮᱥ ᱜᱮᱭᱟ᱾ ᱢᱟ᱾ ᱩᱱᱟᱹᱜ ᱟᱞᱚ ᱯᱮ ᱫᱚᱱᱟ, ᱩᱴᱷᱟᱹᱜ ᱯᱮ ᱫᱚ᱾ ᱦᱚᱸ, ᱥᱮᱱᱚᱜ ᱠᱟᱱᱟᱞᱮ᱾ ᱴᱷᱤᱠ ᱜᱮᱭᱟ, ᱴᱷᱤᱠ ᱜᱮᱭᱟ᱾ ᱟᱢ ᱞᱮ, ᱱᱚᱣᱟ ᱠᱟᱛᱷᱟ ᱞᱮ ᱨᱚᱲ ᱨᱩᱣᱟᱹᱲ᱾ ᱟᱹᱰᱤ ᱡᱳᱨᱤᱧ ᱨᱟᱹᱜᱤ ᱠᱟᱱᱟ ᱤᱧ ᱫᱚ᱾ ᱟᱞᱚᱢ ᱨᱟᱹᱜᱤ ᱦᱚᱪᱚ ᱞᱮᱭᱟ ᱰᱚᱠᱟ᱾ ᱪᱚᱞᱚ᱾ ᱧᱮᱞ ᱯᱮ, ᱢᱤᱫ ᱫᱤᱱ ᱧᱮᱞ ᱯᱮ, ᱟᱯᱮ ᱞᱮᱠᱟ ᱫᱚ ᱤᱧᱤᱡ ᱵᱟᱹᱦᱩ ᱫᱚ ᱵᱟᱭ ᱠᱷᱟᱨᱟᱯᱟ᱾ ᱦᱳᱭ, ᱵᱮᱥ ᱜᱮᱭᱟ, ᱢᱟ ᱵᱮᱥ ᱜᱮᱭᱟ᱾ ᱟᱞᱮ ᱞᱮᱠᱟ ᱫᱚ᱾ ᱵᱮᱥ ᱜᱮᱭᱟ᱾ ᱢᱟ ᱫᱚᱦᱚ ᱠᱟᱭ ᱛᱟᱢ, ᱢᱟ ᱫᱚᱦᱚ ᱠᱟᱭ ᱛᱟᱢ᱾ ᱟᱫᱚ ᱚᱠᱚᱭ ᱡᱮᱱᱛᱮ ᱱᱮᱰᱟ ᱟᱠᱟᱫ ᱠᱚ ᱞᱮᱠᱟ ᱠᱚ ᱦᱮᱡ ᱟᱠᱟᱱ ᱛᱮ, ᱟᱫᱚ ᱵᱟᱹᱜᱤᱭᱟᱜ ᱫᱚᱠᱚ ᱱᱟᱯᱟᱭ ᱛᱮ ᱠᱚ ᱨᱚᱯᱚᱲ ᱠᱟᱱᱟ᱾ ᱦᱮᱸ, ᱦᱮᱞᱳ᱾ ᱪᱮᱫ? ᱚᱰᱚᱠᱚᱜ ᱠᱟᱱᱟ ᱥᱮ? ᱞᱚᱜᱚᱱᱚᱜ ᱢᱮ᱾ ᱤᱧ ᱟᱹᱲᱤᱥ ᱪᱟᱵᱟᱭᱮᱱᱟ, ᱦᱮᱱᱟᱝ ᱠᱷᱚᱱᱤᱧ ᱛᱟᱺᱜᱤ ᱟᱠᱟᱫ ᱢᱮ᱾ ᱦᱮᱸ? ᱥᱚᱡᱚᱜ ᱠᱟᱱ ᱜᱮᱭᱟᱢ? ᱞᱚᱜᱚᱱ ᱡᱟᱦᱟᱱᱟᱜ ᱠᱚ ᱦᱟᱨᱟᱣ ᱵᱟᱲᱟ ᱛᱮ ᱞᱚᱜᱚᱱ ᱦᱤᱡᱩᱜ ᱢᱮ᱾ ᱤᱧ ᱫᱚ ᱛᱤᱱ ᱜᱷᱟᱹᱲᱤᱡ ᱢᱟᱥᱮ ᱦᱚᱲ ᱠᱚᱠᱚ ᱧᱮᱞ ᱪᱟᱵᱟ ᱠᱤᱧᱟ᱾ ᱤᱧ ᱫᱚ ᱵᱚᱛᱚᱨ ᱜᱤᱧ ᱵᱩᱡᱷᱟᱹᱣᱮᱫᱼᱟ᱾ ᱦᱚᱸ, ᱞᱚᱜᱚᱱ ᱦᱤᱡᱩᱜ ᱢᱮ᱾ ᱦᱚᱸ, ᱦᱚᱸ, ᱤᱧ ᱱᱚᱰᱮ, ᱪᱮᱫ, ᱵᱟᱦᱟ ᱫᱟᱨᱮ ᱴᱷᱮᱱ ᱢᱤᱱᱟᱹᱧᱟ᱾ ᱦᱳᱭ, ᱦᱳᱭ, ᱚᱱᱟ ᱯᱩᱸᱰ ᱜᱮ ᱵᱟᱦᱟ ᱫᱚ, ᱚᱱᱟ ᱵᱟᱦᱟ ᱫᱟᱨᱮ ᱴᱷᱮᱱ᱾ ᱦᱚᱸ, ᱞᱚᱜᱚᱱ ᱦᱤᱡᱩᱜ ᱢᱮ᱾ ᱦᱚᱸ, ᱦᱚᱸ᱾ ᱢᱟ, ᱟᱨᱦᱚᱸ ᱵᱮᱜᱽ ᱮ ᱵᱟᱹᱜᱤᱭᱟᱜ ᱠᱟᱱᱟ, ᱩᱱᱤ ᱤᱭᱟᱹ ᱫᱚ᱾ ᱦᱳᱭ, ᱚᱱᱟ ᱠᱚ ᱦᱟᱛᱟᱣ ᱛᱚᱨᱟᱭ ᱛᱮ ᱦᱤᱡᱩᱜ ᱢᱮ᱾ ᱩᱠᱩᱨᱤᱭᱟᱹ ᱵᱟᱹᱧ ᱧᱮᱞ ᱧᱟᱢᱮᱫ ᱢᱮ ᱫᱚ᱾ ᱦᱳᱭ, ᱦᱳᱭ, ᱥᱮᱴᱮᱨ ᱦᱩᱭ ᱠᱟᱱᱟ᱾ ᱩᱠᱩᱨᱤᱭᱟᱹ, ᱚᱠᱟᱨᱮ? ᱤᱧ ᱧᱟᱢ ᱟᱠᱟᱫ ᱢᱮ ᱫᱚ᱾ ᱧᱮᱞ ᱧᱟᱢ ᱠᱟᱫᱮᱭᱟᱢ᱾ ᱩᱠᱩᱨ ᱵᱟᱹᱧ ᱧᱮᱞ ᱧᱟᱢᱮᱫ ᱢᱮ ᱫᱚ ᱤᱧ ᱢᱟ᱾ ᱤᱧ ᱫᱚ ᱧᱮᱞ ᱧᱟᱢ ᱟᱠᱟᱫ ᱢᱮᱭᱟ᱾ ᱦᱚᱸ, ᱞᱚᱜᱚᱱ ᱦᱤᱡᱩᱜ ᱢᱮ᱾ ᱮᱭ, ᱤᱧ ᱫᱩᱧ ᱵᱟᱝ ᱠᱟᱱᱟ, ᱤᱧ ᱫᱩᱧ ᱵᱟᱝ ᱠᱟᱱᱟ᱾ ᱪᱮᱫ ᱮᱢ ᱵᱚᱛᱚᱨᱚᱜ ᱠᱟᱱᱟ? ᱟᱢ ᱜᱮ? ᱚᱠᱟ ᱫᱩᱣᱟᱹᱨ ᱛᱮᱢ ᱚᱰᱚᱠ ᱦᱮᱡ ᱮᱱᱟ? ᱵᱟᱲᱜᱮ ᱫᱩᱣᱟᱹᱨ ᱛᱮᱧ ᱚᱰᱚᱠ ᱠᱟᱱᱟ᱾ ᱤᱧ ᱫᱚ ᱟᱫᱚ ᱦᱟᱱᱟ ᱥᱟᱢᱱᱟ ᱥᱮᱫ ᱮᱢ ᱠᱚᱭᱚᱜ ᱦᱚᱪᱚᱧ ᱠᱟᱱᱟ᱾ ᱪᱮᱫ ᱚᱱᱛᱮ ᱫᱚᱢ ᱠᱚᱭᱚᱜ ᱵᱟᱲᱟᱭᱮᱫᱼᱟ? ᱟᱫᱚ ᱞᱚᱜᱚᱱᱚᱜ ᱢᱮ᱾ ᱦᱚᱲ ᱠᱚᱠᱚ ᱧᱮᱞ ᱞᱟᱝ, ᱞᱚᱜᱚᱱ ᱦᱤᱡᱩᱜ ᱢᱮ᱾ ᱪᱚᱞᱚ᱾ ᱩᱱᱤ ᱫᱚ ᱚᱠᱟᱛᱮ ᱪᱟᱞᱟᱜ ᱠᱟᱱᱟ? ᱩᱱᱤ ᱠᱚᱲᱟ ᱫᱚ ᱚᱠᱚᱭ ᱠᱟᱱᱟ? ᱮ ᱜᱚ, ᱭᱟ, ᱚᱠᱚᱭ ᱥᱟᱞᱟᱜ ᱮᱢ ᱪᱟᱞᱟᱜ ᱠᱟᱱᱟ? ᱭᱟ, ᱵᱟᱹᱜᱤ ᱠᱚᱧ ᱠᱟᱱ ᱫᱚ᱾ ᱮ ᱜᱚ, ᱭᱟ, ᱢᱟ, ᱩᱱᱤ ᱫᱚ ᱮᱴᱟᱜ ᱠᱚᱲᱟ ᱥᱟᱞᱟᱜ ᱟᱹᱪᱩᱨᱚᱜ ᱠᱟᱱᱟ᱾ ᱭᱟ, ᱪᱮᱫ ᱛᱮ ᱵᱟᱹᱧ ᱠᱩᱲᱟᱹᱣ ᱞᱮᱫ ᱢᱮ, ᱪᱮᱫ ᱫᱚ ᱵᱟᱢ ᱠᱩᱥᱤᱭᱟᱜ ᱛᱤᱧᱟ᱾ ᱮ ᱜᱚ, ᱭᱟ, ᱟᱸᱡᱚᱢ ᱢᱮ᱾ ᱮ ᱜᱚ, ᱮ ᱜᱚ, ᱟᱸᱡᱚᱢ ᱢᱮ᱾ ᱮ ᱜᱚ, ᱰᱷᱚᱞᱚ᱾ ᱮ ᱰᱷᱚᱞᱚ, ᱪᱮᱫ ᱫᱚ ᱵᱟᱹᱧ ᱠᱩᱲᱟᱹᱣ ᱞᱮᱫ ᱢᱮ, ᱪᱮᱫ ᱫᱚ ᱵᱟᱭ, ᱮ ᱜᱚ, ᱭᱟ, ᱪᱮᱫ ᱫᱚ ᱵᱟᱢ ᱠᱩᱥᱤᱭᱟᱜ ᱛᱤᱧᱟ, ᱞᱟᱹᱭ ᱠᱚᱧ ᱢᱮ᱾ ᱰᱷᱚᱞᱚ ᱡᱚᱛᱚ ᱫᱚ ᱵᱟᱹᱜᱤ ᱦᱚᱴᱚ ᱟᱹᱫᱤᱧᱟ᱾ ᱮ ᱰᱚᱠᱟ, ᱰᱚᱠᱟ᱾ ᱪᱮᱫ ᱭᱟ? ᱚᱠᱟᱛᱮᱢ ᱪᱟᱞᱟᱜ ᱠᱟᱱᱟ? ᱚᱠᱟᱛᱮᱢ ᱥᱮᱱᱚᱜ ᱠᱟᱱᱟ? ᱵᱟᱢ ᱧᱮᱞ ᱴᱷᱤᱠᱟᱹᱧ ᱠᱟᱱᱟ? ᱞᱩᱜᱽᱲᱤ ᱥᱚᱵᱚᱫ ᱤᱧ ᱪᱟᱞᱟᱜ ᱠᱟᱱᱟ, ᱚᱠᱟᱛᱮᱧ ᱪᱟᱞᱟᱜ ᱠᱟᱱᱟ? ᱮᱱᱟ ᱫᱟᱹᱭ, ᱮᱱᱟ ᱞᱩᱜᱽᱲᱤ ᱥᱚᱵᱚᱫ ᱮ ᱪᱟᱞᱟᱜ ᱠᱟᱱᱟ᱾ ᱞᱩᱜᱽᱲᱤ ᱪᱚ, ᱮᱱᱟ ᱱᱟᱥᱮᱱᱟᱜ ᱤᱧ ᱞᱟᱸᱫᱟ ᱧᱚᱜ ᱞᱮᱜᱮ᱾ ᱮᱱᱟ ᱫᱟᱹᱭ᱾ ᱮ ᱰᱚᱠᱟ, ᱢᱩᱪᱟᱹᱫ ᱨᱮ ᱜᱟᱢᱞᱟ ᱫᱤᱯᱤᱞ ᱟᱛᱮᱫ ᱠᱩᱲᱤ ᱞᱮᱠᱟ ᱞᱩᱜᱽᱲᱤ ᱥᱚᱵᱚᱫ ᱮᱢ ᱥᱮᱱᱚᱜ ᱠᱟᱱᱟ ᱵᱟ? ᱟᱫᱚ ᱚᱠᱚᱭ ᱥᱟᱯᱷᱟᱭ ᱛᱤᱧᱟᱹ ᱦᱮ? ᱮᱱᱟ ᱫᱚ ᱫᱷᱤᱨᱤ ᱨᱮ ᱦᱟᱸᱜ ᱥᱚᱵᱚᱫ ᱥᱚᱵᱚᱫᱟᱭ, ᱱᱚᱜᱼᱚ ᱱᱚᱝᱠᱟᱭ ᱥᱚᱵᱚᱫᱟᱭ, ᱟᱵᱚ ᱞᱮᱠᱟ᱾ ᱥᱚᱵᱚᱫ ᱠᱮᱫ ᱥᱮ ᱞᱚᱥᱚᱫ ᱨᱮ ᱥᱚᱵᱚᱫ ᱠᱮᱫ, ᱟᱯᱮᱭᱟᱜ ᱫᱚ ᱪᱮᱫ ᱪᱟᱞᱟᱜ ᱠᱟᱱᱟ? ᱪᱮᱞᱮ ᱰᱚᱠᱟ, ᱱᱤᱛ ᱫᱚ ᱚᱠᱟ ᱞᱮᱠᱟᱢ ᱵᱩᱡᱷᱟᱹᱣᱮᱜᱼᱟ? ᱚᱠᱟ ᱞᱮᱠᱟᱧ ᱵᱩᱡᱷᱟᱹᱣᱮᱜᱼᱟ? ᱟᱢ ᱵᱟᱹᱦᱩ ᱫᱚ ᱚᱠᱟᱭᱮᱱᱛᱮ? ᱚᱠᱟᱭᱮᱱᱟ ᱧᱮᱛᱮᱧ ᱮᱨᱟ ᱫᱚ? ᱵᱟᱯᱮ ᱵᱟᱲᱟᱭ ᱞᱮᱠᱟ ᱟᱞᱚᱯᱮ ᱚᱱᱮ ᱚᱯᱚᱢᱟᱱ ᱞᱮᱠᱟ ᱚᱱᱮ ᱟᱞᱚᱯᱮ ᱚᱯᱚᱢᱟᱱ ᱫᱚ ᱵᱟᱝᱟ, ᱥᱟᱹᱨᱤᱜᱮ ᱵᱟᱞᱮ ᱵᱟᱲᱟᱭᱟ, ᱞᱟᱹᱭ ᱜᱚᱫ ᱠᱟᱜ ᱢᱮ, ᱟᱢᱟᱜ ᱢᱚᱪᱟ ᱠᱷᱚᱡ ᱟᱸᱡᱚᱢ ᱥᱟᱱᱟᱭᱮᱫ ᱞᱮᱭᱟ᱾ ᱟᱯᱮ ᱜᱮ ᱩᱱ ᱦᱤᱞᱳᱜ ᱯᱷᱩᱥᱩᱨ ᱯᱷᱩᱥᱩᱨ ᱪᱮᱫ ᱠᱚᱪᱚ ᱯᱮ ᱢᱮᱱ ᱦᱚᱴᱚ ᱠᱟᱫᱟ ᱛᱮ ᱮᱴᱟᱜ ᱠᱚᱲᱟ ᱥᱟᱞᱟᱜ ᱟᱸᱜᱤᱨ ᱮᱱᱟ᱾ ᱮᱱᱟ ᱢᱟ᱾ ᱵᱟᱠᱷᱟᱱ ᱩᱱᱤ ᱫᱚ ᱚ ᱦᱚᱸ᱾ ᱮᱱᱟ ᱫᱟᱹᱭ, ᱵᱟᱨ ᱯᱚᱫ ᱠᱟᱛᱷᱟ ᱞᱮ ᱨᱚᱯᱚᱲᱟ ᱢᱮᱱᱛᱮ ᱟᱢ ᱜᱮᱢ ᱫᱟᱹᱲ ᱮᱱ ᱛᱟᱢᱟ ᱫᱩᱱᱤᱭᱟᱹᱢ ᱟᱞᱮ ᱥᱟᱞᱟᱜ ᱡᱩᱫᱤ ᱟᱨᱦᱚᱸᱭ ᱨᱚᱯᱚᱲ ᱠᱚᱜᱼᱟᱭ, ᱛᱚᱵᱮ ᱫᱚ ᱯᱮᱲᱟ ᱠᱚᱜᱼᱟᱭ, ᱠᱩᱥᱤ ᱵᱩᱡᱷᱟᱹᱣ ᱠᱮᱭᱟᱭ, ᱵᱟᱭ ᱟᱸᱜᱤᱨ ᱠᱚᱜᱼᱟᱭ᱾ ᱟᱞᱮ ᱴᱷᱮᱱ ᱜᱮ ᱛᱟᱦᱮᱸ ᱠᱚᱜᱼᱟᱭ᱾ ᱟᱫᱚ ᱩᱱ ᱫᱚ ᱟᱞᱮ ᱥᱟᱞᱟᱜ ᱵᱟᱢ ᱡᱚᱴᱟᱣ ᱦᱚᱴᱚ ᱟᱢ ᱫᱚ ᱯᱚᱴᱚᱢ ᱵᱟᱭ ᱠᱟᱭ ᱢᱮ, ᱯᱚᱴᱚᱢ ᱵᱟᱭ ᱠᱟᱭ ᱢᱮ, ᱚᱱᱟ ᱨᱮᱜᱮ ᱮᱠᱞᱟᱭ ᱵᱩᱡᱷᱟᱹᱣ ᱠᱮᱜᱼᱟᱭ, ᱯᱷᱳᱱ ᱟᱫᱮᱭᱟᱭ ᱢᱟᱨᱮ ᱫᱩᱞᱟᱹᱲ ᱜᱟᱛᱮ, ᱩᱴᱷᱟᱹᱣᱮᱱᱟᱭ᱾ ᱟᱫᱚ ᱟᱯᱮ ᱤᱭᱟᱹ ᱠᱩᱲᱤ ᱦᱚᱯᱚᱱ ᱫᱚ ᱮᱴᱟᱜ ᱦᱚᱲ ᱥᱟᱞᱟᱜ ᱵᱟᱠᱚ ᱡᱚᱴᱟᱣ ᱦᱚᱪᱚ ᱟᱠᱚᱣᱟ, ᱢᱮᱱᱠᱷᱟᱱ ᱢᱚᱱᱮ ᱟᱹᱲᱤᱥᱚᱜ ᱛᱟᱠᱚᱣᱟ ᱥᱮ? ᱟᱫᱚ ᱮᱠᱞᱟ ᱫᱚ ᱵᱮᱥ ᱵᱮᱥ ᱮ ᱵᱩᱡᱷᱟᱹᱣᱮᱜᱼᱟ, ᱱᱟᱣᱟᱱᱤᱡ ᱠᱟᱱᱟ᱾ ᱯᱷᱩᱨᱛᱤ ᱜᱮ ᱵᱟᱭ ᱵᱩᱡᱷᱟᱹᱣ ᱫᱚ, ᱞᱟᱹᱭᱟ ᱚᱲᱟᱜ ᱨᱮ ᱠᱷᱟᱹᱞᱤ᱾ ᱟᱫᱚ ᱤᱧᱤᱧ ᱛᱟᱦᱮᱸ ᱠᱟᱱ ᱫᱚ, ᱟᱫᱚ ᱠᱚᱲᱟ ᱥᱟᱞᱟᱜ ᱫᱚ ᱯᱷᱩᱨᱛᱤ ᱫᱚ ᱵᱟᱯᱮ ᱵᱩᱡᱷᱟᱹᱣᱟ᱾ ᱠᱚᱲᱟ ᱥᱟᱞᱟᱜ ᱯᱷᱩᱨᱛᱤ ᱟᱢ ᱢᱟ ᱪᱤᱞᱤ ᱥᱟᱶ ᱦᱚᱸ ᱵᱟᱢ ᱨᱚᱯᱚᱲ ᱪᱚᱭ᱾ ᱟᱹᱰᱤ ᱵᱮᱥᱟᱭ ᱞᱟᱹᱭ ᱛᱟᱦᱮᱸ, ᱟᱹᱰᱤ ᱵᱮᱥ ᱛᱤᱧᱟᱭ, ᱟᱯᱮ ᱫᱚᱯᱮ ᱠᱷᱟᱨᱟᱯ ᱜᱮᱭᱟ, ᱱᱩᱭ ᱫᱚ ᱵᱮᱥ ᱜᱮᱛᱤᱧᱟᱭ᱾ ᱛᱚᱵᱮ ᱩᱠᱩᱨ, ᱩᱠᱩᱨ, ᱵᱟᱢ ᱵᱚᱸᱜᱟ ᱟᱫᱮᱭᱟ, ᱪᱤᱠᱟᱹᱛᱮᱢ ᱫᱟᱹᱲ ᱦᱚᱪᱚ ᱠᱮᱫᱮᱭᱟ? ᱵᱟᱢ ᱞᱟᱹᱭᱟᱫ ᱞᱮ ᱫᱷᱩᱯ ᱴᱷᱤᱠ ᱞᱮ ᱤᱫᱤ ᱦᱮᱡ ᱯᱮ, ᱟᱢ ᱜᱮᱢ ᱵᱚᱸᱜᱟᱭ ᱠᱮᱭᱟ ᱢᱮᱱᱛᱮ᱾ ᱱᱚᱜᱼᱚᱭ ᱱᱚᱣᱟ ᱥᱟᱠᱚᱢ, ᱥᱟᱠᱚᱢ ᱡᱷᱚᱱ ᱡᱷᱚᱱ ᱟᱛᱮ ᱤᱧ ᱞᱟᱹᱭᱟᱢ ᱠᱟᱱᱟ, ᱟᱞᱮ ᱠᱷᱚᱡ ᱵᱮᱥ ᱵᱟᱹᱦᱩ ᱠᱩᱲᱤ ᱱᱚᱣᱟ ᱟᱹᱛᱩ ᱨᱮ ᱵᱟᱢ ᱧᱟᱢ ᱠᱚᱣᱟ᱾ ᱵᱩᱡᱷᱟᱹᱣ ᱠᱮᱜ ᱟᱢ? ᱫᱩ᱾ ᱟᱫᱚ ᱦᱚᱯᱚᱱ ᱪᱚᱝ ᱟᱹᱰᱤ ᱵᱟᱨᱟᱫ ᱵᱟᱨᱟᱫ ᱯᱮ ᱮᱜᱮᱨᱤᱧ ᱠᱟᱱᱟ, ᱡᱮᱦᱮᱛᱩ ᱟᱢ ᱦᱚᱸ ᱚᱱᱟ ᱦᱤᱞᱳᱜ ᱱᱚᱝᱠᱟ ᱜᱮᱢ ᱞᱟᱹᱭ ᱠᱮᱫ ᱫᱚ᱾ ᱟᱹᱜᱤᱞ ᱠᱚᱲᱟ ᱠᱟᱱ ᱛᱟᱯᱮᱭᱟᱹᱧ, ᱤᱠᱟᱹ ᱠᱟᱹᱧ ᱯᱮ, ᱡᱟᱦᱟᱸᱧ ᱢᱮᱱ ᱠᱟᱜ ᱯᱮᱭᱟᱹᱧ, ᱢᱮᱱ ᱠᱟᱜ ᱯᱮᱭᱟᱹᱧ ᱟᱫᱚ᱾ ᱢᱮᱱ ᱠᱟᱜ ᱞᱮ᱾ ᱱᱤᱛᱮᱢ ᱴᱷᱤᱠᱟᱹᱭᱮᱜᱼᱟ ᱵᱟᱝ? ᱟᱸᱡᱚᱢ ᱢᱮ ᱫᱟᱫᱟ, ᱡᱩᱫᱤ ᱵᱮᱥ ᱛᱮᱢ ᱨᱚᱲᱟ ᱠᱮᱞᱮᱭᱟ ᱦᱩᱱᱟᱹᱝ ᱥᱮ, ᱮᱱ ᱦᱤᱞᱳᱜ ᱞᱟᱹᱭ ᱟᱞᱮ ᱠᱮᱭᱟ ᱦᱩᱱᱟᱹᱝ, ᱮ ᱦᱤᱞᱤ, ᱢᱟᱥᱮ ᱱᱚᱣᱟ ᱥᱚᱵᱚᱨ ᱜᱚᱫ ᱠᱟᱜ ᱵᱤᱱ᱾ ᱥᱚᱵᱚᱨ ᱜᱚᱫ᱾ ᱛᱤᱱᱟᱹᱜ ᱱᱟᱯᱟᱭ, ᱱᱤᱛ ᱥᱚᱸᱜᱮ ᱤᱫᱤ ᱠᱟᱛᱮ ᱞᱮ ᱥᱚᱵᱚᱨ ᱠᱟᱜ᱾ ᱞᱟᱹᱭᱟᱫ ᱯᱮ ᱫᱚᱧ ᱵᱷᱩᱞ ᱠᱟᱹᱧ, ᱤᱠᱟᱹ ᱠᱟᱹᱧ ᱯᱮ, ᱥᱚᱵᱚᱨ ᱚᱱᱠᱟᱱ ᱥᱟᱹᱜᱟᱹᱭ ᱫᱚᱢ ᱫᱚᱦᱚ ᱠᱟᱜᱼᱟ? ᱱᱤᱛᱚᱜ ᱠᱷᱚᱱ ᱵᱚ ᱱᱚᱝᱠᱟ, ᱫᱚᱦᱚᱭ ᱫᱚ᱾ ᱱᱚᱝᱠᱟ ᱯᱷᱩᱴᱵᱚᱞ ᱞᱮᱠᱟ ᱱᱚᱝᱠᱟᱢ ᱛᱷᱟᱹᱭᱟᱹ ᱞᱮᱭᱟ, ᱛᱟᱨᱯᱚᱨᱮᱢ ᱞᱟᱹᱭᱟ, "ᱤᱠᱟᱹ, ᱤᱠᱟᱹ ᱠᱟᱹᱧ ᱯᱮ, ᱦᱤᱞᱤ, ᱤᱠᱟᱹ ᱠᱟᱹᱧ ᱯᱮ᱾" ᱛᱷᱟᱹᱭᱟᱹ ᱦᱩᱭ ᱟᱛᱮ᱾ ᱟᱫᱚ ᱤᱠᱟᱹ ᱡᱮᱦᱮᱛᱩ ᱦᱩᱰᱤᱧᱤᱡ ᱠᱟᱹᱱᱟᱹᱧ, ᱟᱯᱮ ᱤᱨᱤᱞ ᱠᱚᱲᱟ ᱠᱟᱹᱱᱟᱹᱧ, ᱟᱫᱚ ᱵᱟᱯᱮ ᱤᱠᱟᱹ ᱠᱟᱹᱧᱟ ᱥᱮ? ᱟᱫᱚ ᱚᱱᱟ ᱠᱟᱛᱷᱟ ᱠᱚᱫᱚ ᱟᱨᱦᱚᱸ ᱦᱤᱲᱤᱧ ᱠᱟᱜ ᱯᱮ᱾ ᱟᱨᱦᱚᱸ ᱚᱠᱚᱭ ᱛᱟᱨ ᱦᱟᱸᱜ ᱛᱤᱥ ᱛᱟᱨᱮᱢ ᱟᱹᱜᱩᱭᱟ? ᱟᱨᱦᱚᱸ ᱞᱮ ᱨᱚᱯᱚᱲ ᱠᱷᱟᱱ ᱟᱨᱦᱚᱸ ᱤᱧ ᱢᱮ ᱮᱜᱮᱨ ᱤᱧ᱾ ᱵᱟᱸᱫᱤ ᱠᱟᱭᱟ᱾ ᱵᱟᱝ, ᱟᱫᱚ ᱵᱟᱹᱧ ᱢᱮᱛᱟ ᱯᱮᱭᱟ᱾ ᱤᱧ ᱟᱨᱦᱚᱸ ᱢᱮ ᱮᱜᱮᱨ᱾ ᱞᱟᱹᱭᱟᱫ ᱯᱮ ᱫᱚᱧ ᱟᱯᱮ, ᱢᱟᱱᱮ, ᱟᱹᱛᱩ ᱵᱟᱹᱦᱩ ᱠᱩᱲᱤ ᱵᱷᱩᱞᱤᱧ ᱵᱩᱡᱷᱟᱹᱣ ᱞᱮᱫ ᱯᱮᱭᱟ, ᱟᱹᱰᱤ ᱜᱟᱱᱤᱧ ᱨᱚᱲ ᱯᱟᱨᱚᱢ ᱠᱟᱜ ᱯᱮᱭᱟ, ᱤᱠᱟᱹ ᱠᱟᱹᱧ ᱯᱮ᱾ ᱴᱷᱤᱠᱟᱹ ᱠᱮᱜᱼᱟᱢ? ᱟᱹᱰᱤ ᱞᱮ ᱵᱮᱥᱟ᱾ ᱴᱷᱤᱠᱟᱹ ᱠᱮᱫ ᱞᱮᱭᱟᱢ ᱱᱤᱛᱚᱜ? ᱦᱳᱭ, ᱠᱷᱟᱨᱟᱯ, ᱟᱹᱰᱤ ᱞᱮ ᱟᱹᱰᱤ ᱯᱮ ᱠᱷᱟᱨᱟᱯᱟ᱾ ᱵᱮᱥᱟ ᱟᱯᱮ ᱟᱹᱛᱩ ᱵᱟᱹᱦᱩ ᱠᱩᱲᱤ᱾ ᱚᱱᱟᱛᱮ, ᱚᱱᱟᱛᱮ ᱰᱚᱠᱟ ᱞᱮ ᱢᱮᱛᱟᱢ ᱠᱟᱱᱟ᱾ ᱦᱳᱭ᱾ ᱡᱟᱦᱟᱸᱭ ᱜᱮ ᱡᱩᱫᱤ ᱟᱵᱚ ᱴᱚᱞᱟ ᱛᱮ, ᱟᱵᱚ ᱟᱹᱛᱩ ᱛᱮ ᱵᱟᱹᱦᱩ ᱠᱩᱲᱤ ᱱᱟᱣᱟᱱ ᱠᱚᱵᱚᱱ ᱟᱹᱜᱩᱭᱮᱫ ᱠᱚᱣᱟ᱾ ᱦᱳᱭ᱾ ᱦᱮᱸ? ᱟᱞᱮ ᱥᱟᱶ ᱡᱚᱴᱟᱣ ᱦᱚᱪᱚ ᱠᱚᱣᱟ᱾ ᱢᱟᱲᱟᱝ ᱫᱚ ᱟᱵᱚ, ᱟᱞᱮ ᱫᱚᱞᱮ ᱨᱚᱯᱚᱲᱟ ᱵᱩᱜᱤ ᱵᱟᱹᱲᱤᱡ ᱠᱟᱛᱷᱟ, ᱦᱳᱭ᱾ ᱟᱵᱚ ᱟᱹᱛᱩ ᱚᱠᱟ ᱞᱮᱠᱟᱱᱟ, ᱟᱨ ᱵᱟᱹᱫᱽ ᱵᱟᱹᱭᱦᱟᱹᱲ ᱚᱠᱟ ᱞᱮᱠᱟᱱᱟ, ᱚᱠᱟ ᱨᱮᱞᱮ ᱛᱩᱯᱩᱱᱟ, ᱚᱠᱟ ᱨᱮᱞᱮ ᱩᱢ ᱯᱷᱟᱨᱪᱟ, ᱚᱠᱟ ᱥᱮᱫ ᱴᱟᱺᱰᱤ ᱡᱚᱝ ᱠᱚᱞᱮ ᱥᱮᱱᱚᱜ, ᱚᱱᱟ ᱠᱚᱞᱮ ᱨᱚᱯᱚᱲᱟ᱾ ᱦᱳᱭ, ᱦᱳᱭ᱾ ᱤᱱᱟᱹ ᱠᱷᱟᱱ ᱫᱚ ᱩᱱᱤ ᱦᱚᱸ ᱯᱷᱟᱨᱪᱟ ᱯᱷᱟᱹᱨᱪᱤ ᱵᱮᱥᱮ ᱵᱩᱡᱷᱟᱹᱣᱟᱭ᱾ ᱦᱳᱭ᱾ ᱡᱚᱴᱟᱣ ᱜᱮ ᱡᱩᱫᱤ ᱵᱟᱹᱱᱩᱜ ᱠᱚᱣᱟ, ᱩᱱᱤ ᱪᱤᱠᱟᱹ ᱵᱮᱥᱮ ᱵᱩᱡᱷᱟᱹᱣᱟ? ᱮᱠᱞᱟ ᱮᱠᱞᱟᱭ ᱵᱩᱡᱷᱟᱹᱣᱟ᱾ ᱟᱹᱛᱩ ᱵᱟᱹᱦᱩ ᱠᱩᱲᱤ ᱥᱟᱞᱟᱜ ᱫᱚ ᱡᱚᱴᱟᱣ ᱫᱚᱨᱠᱟᱨ ᱱᱟᱣᱟ ᱠᱩᱲᱤ ᱵᱟ᱾ ᱟᱞᱮ ᱱᱤᱛᱚᱜ ᱢᱤᱫ ᱜᱟᱸᱰᱟ ᱞᱮ ᱦᱩᱭ ᱠᱚᱜᱼᱟ, ᱤᱱᱟᱹ ᱢᱤᱫ ᱜᱟᱸᱰᱟ, ᱟᱛᱨᱟ ᱜᱟᱸᱰᱟ ᱨᱮᱜᱮ ᱞᱮ ᱛᱟᱦᱮᱸ ᱠᱚᱜᱼᱟ᱾ ᱟᱨ ᱪᱮᱠᱟ? ᱴᱷᱤᱠ ᱜᱮᱭᱟ, ᱤᱧ ᱪᱮᱥᱴᱟᱭᱟ ᱞᱚᱜᱚᱱ ᱧᱚᱜ ᱟᱨ ᱢᱤᱫᱴᱮᱱ ᱤᱧ ᱜᱟᱸᱰᱟ ᱟᱯᱮᱭᱟ᱾ ᱟᱨ ᱢᱤᱫᱴᱟᱝ, ᱟᱨ ᱩᱱᱤ ᱫᱚ ᱟᱞᱮ ᱥᱟᱞᱟᱜ ᱡᱚᱴᱟᱣ ᱦᱚᱪᱚ᱾ ᱦᱳᱭ, ᱢᱮᱱ ᱟᱹᱜᱩ ᱥᱟᱱᱛᱟᱲ ᱤᱧ ᱥᱟᱞᱟᱜ ᱫᱚ ᱵᱟᱹᱧ ᱛᱟᱦᱮᱸ ᱦᱚᱪᱚ, ᱢᱟᱱᱮ, ᱟᱞᱮ ᱥᱟᱞᱟᱜ᱾ ᱟᱢ ᱟᱹᱜᱩ ᱚᱲᱟᱜ ᱵᱚᱨᱚᱢ ᱟᱞᱚᱢ ᱵᱚᱞᱚᱭᱟ, ᱦᱳᱭ᱾ ᱟᱞᱮ ᱥᱮᱫ ᱜᱮ ᱵᱷᱮᱡᱟ ᱜᱚᱫ ᱠᱟᱭ ᱢᱮ᱾ ᱦᱳᱭ᱾ ᱚᱱᱟ ᱯᱩᱱ ᱧᱤᱫᱟᱹ ᱫᱚ ᱟᱯᱮ ᱥᱮᱱ ᱨᱮ ᱢᱟᱲᱟᱝ ᱦᱳᱭ, ᱤᱱᱟᱹ ᱢᱚᱬᱮ ᱧᱤᱫᱟᱹ ᱠᱷᱚᱡ ᱫᱚ ᱟᱢ ᱟᱹᱜᱩᱭ᱾ ᱦᱳᱭ᱾ ᱮ ᱵᱷᱟᱹᱭ, ᱟᱞᱚᱵᱤᱱ ᱨᱟᱹᱜᱤᱜᱼᱟ ᱥᱮ, ᱥᱚᱵᱚᱫ ᱜᱚᱫ ᱠᱟᱜ ᱛᱟᱭᱟ ᱵᱚ᱾ ᱦᱳᱭ, ᱡᱚᱛᱚ ᱦᱚᱲ ᱛᱮᱯᱮ ᱥᱚᱠᱚᱡ ᱜᱚᱫ ᱠᱟᱜ ᱛᱤᱧᱟ᱾ ᱥᱚᱵᱚᱫ ᱜᱚᱫ ᱠᱟᱜ ᱛᱟᱢᱟ᱾ ᱦᱳᱭ, ᱥᱚᱵᱚᱫ ᱜᱚᱫ ᱠᱟᱜ ᱛᱤᱧᱟ᱾ ᱛᱚᱵᱮ ᱦᱟᱺᱰᱤᱢ ᱠᱤᱨᱤᱧ ᱟᱞᱮᱭᱟ ᱛᱚ? ᱠᱤᱨᱤᱧ ᱟᱯᱮ? ᱦᱮᱸ? ᱠᱤᱨᱤᱧ ᱟᱯᱮ? ᱮᱱᱟ ᱢᱟᱹᱭ, ᱦᱮᱸ᱾ ᱦᱟᱺᱰᱤ ᱠᱤᱨᱤᱧ ᱟᱵᱚᱱᱟᱭ ᱞᱟᱹᱭᱮᱜᱼᱟ᱾ ᱦᱳᱭ᱾ ᱮᱱᱟ ᱫᱚ ᱤᱧ ᱢᱟ ᱩᱱᱟᱹᱜ ᱵᱟᱹᱧ ᱟᱨᱚ I love you ᱠᱚᱧ ᱢᱮᱛᱟ ᱯᱮᱭᱟ ᱱᱟᱦᱟᱜ᱾ ᱪᱮᱫ ᱠᱚᱭ ᱞᱟᱹᱭᱟᱹᱧᱟ? ᱤᱥ, ᱤᱥ, ᱵᱟᱭ ᱪᱚᱞ ᱜᱚᱫᱟᱭ, ᱠᱷᱟᱹᱞᱤ ᱞᱟᱹᱭᱮᱜᱼᱟᱭ, ᱵᱟᱭ ᱪᱚᱞ ᱜᱚᱫᱟᱭ᱾ ᱦᱮᱸ, ᱱᱟᱣᱟ ᱜᱚᱫᱚᱜ ᱠᱟᱱᱟᱭ᱾ ᱧᱮᱞ ᱟᱠᱟᱫᱤᱧ, ᱟᱫᱚ ᱠᱩᱲᱟᱹᱣ ᱵᱟᱭ ᱠᱩᱲᱟᱹᱣᱟ᱾ ᱮᱱᱟ ᱞᱟᱡᱟᱣ ᱵᱩᱰᱷᱤ ᱮᱨᱟ ᱠᱚᱫᱚ ᱢᱤᱫ ᱫᱷᱟᱨᱮ ᱠᱚ, ᱚᱱᱟ ᱥᱚᱦᱨᱟᱭ ᱥᱮᱴᱮᱨᱚᱜ ᱠᱟᱱ ᱫᱚ, ᱧᱮᱞᱮ ᱢᱮᱥᱮ ᱱᱟ, ᱦᱮᱸ᱾ ᱟᱪᱟᱨ ᱦᱩᱞᱟ ᱛᱮ ᱚᱠᱟ ᱞᱮᱠᱟ ᱜᱚᱸᱰᱟ ᱥᱚᱲᱚᱠ ᱮ ᱥᱚᱢᱟᱱ ᱤᱫᱤᱭᱟ᱾ ᱟᱫᱚ, ᱟᱫᱚ᱾ ᱥᱚᱦᱨᱟᱭ ᱨᱮᱫᱚ ᱟᱡᱟᱜ ᱜᱮ ᱱᱟ᱾ ᱟᱡᱟᱜ ᱜᱮ, ᱟᱡᱟᱜ ᱜᱮ᱾ ᱮ ᱰᱚᱠᱟ, ᱠᱷᱟᱹᱞᱤ ᱟᱞᱚᱢ ᱞᱟᱡᱟᱣ ᱦᱚᱪᱚᱧᱟ, ᱫᱮᱞᱟ, ᱫᱮᱞᱟ, ᱫᱮᱞᱟ᱾ ᱞᱟᱡᱟᱜ ᱠᱟᱱᱟ᱾ ᱠᱷᱟᱹᱞᱤ ᱢᱟᱹᱡᱷᱤ ᱦᱟᱲᱟᱢ ᱪᱷᱟᱴᱠᱟ ᱨᱮ᱾ ᱦᱮᱸ᱾ ᱰᱤᱭᱳᱰᱚᱭᱚᱜᱼᱟᱭ᱾